ᱛᱮᱦᱮᱧ ᱫᱚᱞᱮ ᱪᱟᱞᱟᱜ ᱠᱟᱱᱟ, ᱦᱮᱸ ᱪᱮ? ᱟᱞᱮ ᱫᱚ ᱱᱟᱦᱟᱜ ᱱᱚᱜᱼᱚ ᱱᱚᱣᱟ ᱚᱯᱟᱨᱮᱥᱚᱱ ᱦᱩᱭᱱᱟ, ᱱᱚᱜᱼᱚᱭ ᱛᱚᱨᱟ᱾ ᱱᱚᱰᱮ ᱡᱟᱦᱟᱸ ᱡᱤᱞ ᱵᱟᱭ᱾ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱫᱚ ᱱᱟᱦᱟᱜ ᱦᱚᱥᱯᱤᱴᱟᱞ ᱨᱮᱱᱟᱝ ᱛᱮᱥᱟᱨ ᱫᱤᱱ᱾ ᱟᱨ ᱛᱮᱥᱟᱨ ᱫᱤᱱ ᱢᱟᱱᱮ ᱫᱚ ᱱᱟᱦᱟᱜ ᱯᱮ ᱫᱤᱱ ᱦᱩᱭᱩᱜ ᱠᱟᱱᱟ ᱱᱟᱦᱟᱜ, ᱛᱮᱦᱮᱧ ᱫᱚ ᱢᱩᱪᱟᱹᱫ ᱫᱤᱱ ᱠᱟᱱᱟ᱾ ᱟᱨ ᱛᱮᱦᱮᱧ ᱫᱚ ᱱᱟᱦᱟᱜ ᱰᱤᱥᱪᱟᱨᱡᱽ ᱠᱚ ᱮᱢᱟᱫ ᱵᱚᱱᱟ᱾ ᱛᱚ ᱱᱚᱜᱼᱚᱭ ᱛᱚᱨᱟ ᱱᱟᱦᱟᱜ ᱰᱤᱥᱪᱟᱨᱡᱽ ᱯᱮᱯᱟᱨ ᱫᱚ, ᱟᱨ ᱯᱮᱨᱤᱭᱟ ᱢᱟᱨᱰᱤ ᱚᱱᱛᱮ᱾ ᱟᱨ ᱟᱞᱮ ᱫᱚ ᱱᱟᱦᱟᱜ ᱱᱚᱜᱼᱚ ᱱᱚᱣᱟ ᱚᱯᱟᱨᱮᱥᱚᱱ ᱦᱩᱭᱱᱟ, ᱱᱚᱜᱼᱚᱭ ᱛᱚᱨᱟ᱾ ᱱᱚᱰᱮ ᱡᱟᱦᱟᱸ ᱡᱤᱞ ᱵᱟᱭ ᱧᱮᱞᱚᱜ ᱠᱟᱱᱟ, ᱚᱱᱟᱜᱮ ᱱᱟᱦᱟᱜ ᱚᱯᱟᱨᱮᱥᱚᱱ ᱦᱩᱭᱱᱟ᱾ ᱟᱨ ᱚᱯᱟᱨᱮᱥᱚᱱ ᱠᱚᱫᱚ ᱡᱚᱛᱚᱣᱟᱜ ᱴᱷᱤᱠ ᱴᱷᱟᱠ ᱜᱮᱭᱟ᱾ ᱟᱨ ᱛᱮᱦᱮᱧ ᱫᱚ ᱯᱩᱨᱟᱹ ᱯᱷᱤᱴ ᱯᱷᱟᱴ ᱜᱮᱭᱟ ᱵᱤᱴᱤ ᱦᱚᱸ ᱛᱟᱵᱚ᱾ ᱱᱚᱜᱼᱚᱭ ᱛᱚᱨᱟ ᱯᱨᱤᱭᱟ ᱢᱟᱨᱰᱤ᱾ ᱟᱨ 17 ᱛᱟᱹᱨᱤᱠᱷ ᱞᱮ ᱦᱮᱡ ᱞᱮᱱᱟ ᱛᱟᱦᱮᱸᱫ᱾ ᱟᱨ ᱛᱮᱦᱮᱧ ᱫᱚ ᱱᱟᱦᱟᱜ 19 ᱛᱟᱹᱨᱤᱠᱷ ᱠᱟᱱᱟ, ᱪᱟᱞᱟᱣ ᱦᱩᱭᱩᱜ ᱠᱟᱱᱟ ᱛᱮᱦᱮᱧ ᱫᱚ᱾ ᱟᱨ ᱱᱚᱜᱼᱚᱭ ᱱᱟᱦᱟᱜ ᱠᱚ ᱮᱢ ᱟᱠᱟᱫ ᱰᱤᱥᱪᱟᱨᱡᱽ ᱯᱮᱯᱟᱨ ᱢᱟ ᱱᱚᱜᱼᱚᱭ ᱱᱚᱣᱟ ᱠᱚ᱾ OPD ticket, ᱱᱚᱣᱟ ᱫᱚ ᱛᱟᱦᱮᱸᱫ ᱦᱟᱸᱰᱮ ᱵᱟᱨᱤᱯᱚᱫᱟ ᱨᱮᱱᱟᱝ ᱨᱮᱯᱷᱟᱨ ᱠᱟᱜᱚᱡᱽ ᱠᱟᱱᱟ ᱱᱚᱣᱟ ᱫᱚ᱾ ᱚᱠᱚᱭ ᱠᱚᱫᱚ ᱱᱟᱦᱟᱜ ᱠᱚ ᱱᱟᱥᱛᱟ ᱟᱠᱟᱱᱟ᱾ ᱵᱤᱴᱤ ᱦᱚᱸ ᱱᱟᱥᱛᱟᱭᱮᱱᱟ ᱪᱮ? ᱮᱢᱟᱫ ᱠᱤᱱᱟ ᱠᱚ ᱛᱚᱣᱟ? ᱟᱹᱜᱩᱣᱟᱫ ᱠᱤᱱᱟ ᱠᱚ? ᱟᱹᱜᱩᱣᱟᱫ ᱠᱤᱱᱟ ᱠᱚ ᱢᱟᱢ ᱠᱚ᱾ ᱟᱨ ᱨᱟᱱ ᱡᱚᱢ ᱠᱮᱜᱼᱟ ᱪᱮ ᱵᱟᱝ? ᱡᱚᱢ ᱠᱮᱜᱼᱟᱢ? ᱟᱨ ᱤᱭᱟᱹ ᱥᱟᱞᱟᱜ, ᱛᱚᱣᱟ ᱥᱟᱞᱟᱜ ᱮᱢ ᱧᱩ ᱠᱮᱜᱼᱟ? ᱟᱪᱪᱷᱟ, ᱴᱷᱤᱠ ᱜᱮᱭᱟ᱾ ᱟᱨ ᱡᱟᱹᱥᱛᱤ ᱫᱚ ᱟᱞᱚᱢ ᱨᱚᱲᱟ᱾ ᱟᱨ ᱱᱟᱰᱮ ᱫᱚ ᱵᱚᱦᱩᱛ ᱠᱚᱠᱚ ᱠᱟᱛᱷᱟᱜ ᱠᱟᱱᱟ ᱵᱷᱤᱰᱤᱭᱳ ᱠᱚᱞ ᱛᱮ, ᱛᱟᱦᱮᱱᱟ ᱠᱚ ᱩᱱᱠᱩ ᱛᱟᱨᱟ᱾ ᱧᱮᱞᱚᱜ ᱵᱟᱭ ᱧᱮᱞᱚᱜ ᱠᱟᱱᱟ᱾ ᱚᱠᱟ ᱥᱮᱫ ᱢᱮ? ᱚᱱᱮ ᱛᱟᱨᱟ ᱵᱤᱥᱠᱩᱴ ᱮ ᱡᱚᱢᱮᱜᱼᱟ, ᱵᱤᱥᱠᱩᱴ᱾ ᱫᱮᱠᱷᱟᱭ ᱢᱮ, ᱦᱟᱞᱟᱝ ᱢᱮ᱾ ᱴᱷᱤᱠ ᱜᱮᱭᱟ᱾ ᱩᱫᱩᱜ ᱢᱮ᱾ ᱢᱮᱛᱟᱭ ᱢᱮ ᱵᱤᱥᱠᱩᱴ ᱤᱧ ᱡᱚᱢᱟ᱾ ᱵᱤᱥᱠᱩᱴ ᱠᱚᱠᱚ ᱡᱚᱢᱮᱜᱼᱟ᱾ ᱟᱨ ᱱᱚᱣᱟ ᱠᱚ ᱱᱟᱜ ᱦᱟᱱᱛᱮ ᱱᱟᱛᱮ ᱟᱠᱟᱱᱟ ᱠᱚ, ᱥᱟᱢᱴᱟᱣ ᱵᱟᱲᱟ ᱦᱩᱭᱩᱜᱼᱟ ᱟᱨ ᱪᱟᱞᱟᱣ ᱦᱩᱭᱩᱜᱼᱟ᱾ ᱵᱤᱥᱠᱩᱴ᱾ ᱵᱷᱤᱰᱤᱭᱳ ᱠᱚᱞ ᱛᱮᱠᱚ ᱠᱟᱛᱷᱟᱜ ᱠᱟᱱᱟ᱾ ᱡᱚᱢ ᱵᱟᱲᱟ ᱦᱩᱭᱩᱜᱼᱟ ᱱᱤᱛᱚᱜ, ᱟᱨ ᱫᱟᱠᱟ ᱠᱚ ᱡᱚᱢ ᱠᱟᱛᱮ ᱱᱟᱦᱟᱜ ᱱᱚᱰᱮ ᱠᱷᱚᱱ ᱦᱚᱸ ᱰᱤᱥᱪᱟᱨᱡᱽ ᱦᱩᱭᱩᱜᱼᱟ᱾ ᱟᱞᱮ ᱦᱚᱸ ᱱᱟᱦᱟᱜ ᱥᱟᱶᱛᱮ ᱟᱨ ᱱᱩᱠᱩ ᱱᱟᱦᱟᱜ ᱠᱚ ᱰᱤᱥᱪᱟᱨᱡᱚᱜᱼᱟ᱾ ᱡᱚᱛᱚ ᱜᱮ ᱱᱟᱦᱟᱜ ᱠᱚ ᱰᱤᱥᱪᱟᱨᱡᱽ ᱢᱮᱱᱟᱜᱼᱟ ᱛᱮᱦᱮᱧ ᱫᱚ, ᱵᱟᱱᱟ ᱦᱚᱲᱟᱜ ᱜᱮ᱾ ᱟᱨ ᱤᱱᱟᱹ ᱯᱚᱨᱮ ᱱᱟᱦᱟᱜ ᱪᱟᱞᱟᱜ ᱦᱩᱭᱩᱜᱼᱟ ᱚᱲᱟᱜ ᱥᱮᱫ ᱜᱮ᱾ ᱟᱨ ᱵᱤᱴᱤ ᱦᱚᱸ ᱱᱟᱥᱛᱟ ᱦᱩᱭᱱᱟ ᱪᱮ? ᱱᱟᱥᱛᱟ ᱦᱩᱭᱱᱟᱢ ᱪᱮ? ᱱᱚᱜᱼᱚᱭ ᱛᱚᱨᱟᱛᱮ ᱠᱷᱤᱨᱚ ᱟᱨ ᱵᱤᱥᱠᱩᱴ ᱠᱟᱱᱟ᱾ ᱟᱨ ᱱᱚᱣᱟ ᱫᱚ ᱱᱟᱦᱟᱜ ᱤᱧ ᱞᱟᱹᱜᱤᱫ ᱱᱟᱥᱛᱟ ᱠᱟᱱᱟ, ᱮᱢ ᱟᱠᱟᱫ ᱠᱚ ᱱᱚᱰᱮ ᱦᱚᱥᱯᱤᱴᱟᱞ ᱨᱮᱜᱮ, ᱟᱨ ᱡᱚᱢ ᱵᱟᱲᱟ ᱠᱟᱛᱮᱫ ᱩᱢ ᱦᱩᱭᱩᱜᱼᱟ᱾ ᱱᱚᱜᱼᱚᱭ ᱱᱤᱛ ᱨᱮ ᱮᱱᱮᱡ ᱡᱚᱝ ᱠᱟᱱᱟᱭ᱾ ᱟᱹᱪᱩᱨ ᱢᱮ, ᱟᱹᱪᱩᱨ ᱢᱮ᱾ ᱦᱟᱱᱮ ᱚᱱᱠᱟ ᱫᱚ ᱵᱟᱝ, ᱱᱟᱝᱠᱟᱛᱮ, ᱱᱟᱝᱠᱟᱛᱮ ᱟᱹᱪᱩᱨ ᱢᱮ᱾ ᱦᱳᱭ, ᱚᱱᱠᱟᱛᱮ ᱟᱹᱪᱩᱨ ᱢᱮ᱾ ᱦᱟᱯᱮ, ᱱᱚᱝᱠᱟᱭ ᱢᱮ, ᱱᱚᱣᱟ ᱛᱤ ᱛᱮᱜᱮ᱾ ᱱᱚᱝᱠᱟᱛᱮ, ᱱᱚᱝᱠᱟᱛᱮ ᱟᱹᱪᱩᱨ ᱢᱮ᱾ ᱦᱟᱸᱰᱮ ᱜᱤᱛᱤᱡ ᱢᱮ, ᱟᱢ ᱦᱟᱸᱰᱮ ᱜᱤᱛᱤᱡ ᱢᱮ ᱫᱩ᱾ ᱚᱠᱚᱭ? ᱟᱢ᱾ ᱦᱮᱸ? ᱟᱨ ᱱᱚᱰᱮ ᱮᱱᱮᱡ ᱡᱚᱝ ᱧᱚᱜᱮ᱾ ᱦᱳᱭ᱾ ᱪᱚᱞᱚ᱾ ᱨᱟᱠᱟᱵ ᱤᱫᱤᱭᱮᱱᱟ ᱪᱮ? ᱤᱱᱟᱹᱜ ᱜᱮ᱾ ᱚᱱᱟᱛᱮ ᱱᱚᱜᱼᱚ ᱱᱚᱝᱠᱟ ᱨᱟᱠᱟᱵ ᱠᱮᱫᱮᱭᱟ᱾ ᱟᱨᱦᱚᱸ ᱱᱤᱛᱚᱜ ᱫᱚ ᱟᱬᱜᱚ, ᱟᱬᱜᱚ ᱢᱮ, ᱦᱳᱭ᱾ ᱞᱟᱛᱟᱨ, ᱞᱟᱛᱟᱨ, ᱪᱚᱞᱚ᱾ ᱪᱚᱞᱚ᱾ ᱴᱟᱴᱟ ᱧᱚᱜ ᱢᱮ ᱱᱚᱰᱮ᱾ ᱦᱳᱭ, ᱢᱮᱱ ᱢᱟ, ᱦᱳᱭ᱾ ᱛᱷᱩᱭᱟᱢ? ᱦᱮᱸ? ᱦᱳᱭ, ᱫᱮᱞᱟ, ᱛᱷᱩ ᱞᱮᱢ᱾ ᱛᱷᱩᱭᱟ᱾ ᱠᱚᱯᱮᱫ ᱟᱠᱟᱭ, ᱩᱱᱤ ᱫᱚ ᱵᱟᱭ ᱠᱚᱯᱮᱫ ᱟᱠᱟᱭ, ᱵᱟᱭ ᱩᱫ ᱫᱟᱲᱮᱭᱟᱜ ᱠᱟᱱᱟ, ᱦᱟᱹᱥᱩ ᱫᱷᱟᱨᱟᱭᱮ ᱠᱟᱱᱟ ᱯᱟᱞᱮ ᱫᱚ, ᱦᱮᱸ ᱪᱮ? ᱦᱟᱹᱥᱩᱭᱮᱫ ᱢᱮ? ᱪᱟᱵᱟᱜᱼᱟ ᱱᱟᱦᱟᱜ ᱚᱱᱟ ᱫᱚ᱾ ᱠᱚᱯᱮᱫ ᱟᱠᱟᱭ᱾ ᱟᱨ ᱚᱸᱰᱮ ᱫᱚ ᱤᱪᱚᱜ ᱢᱮ, ᱨᱟᱥᱛᱟ ᱫᱷᱮᱭᱟᱱ ᱫᱟᱱᱟᱝ ᱠᱟᱱᱟ᱾ ᱢᱩᱠᱷᱚᱥᱛᱚ ᱪᱟᱵᱟ ᱠᱮᱜᱼᱟ ᱚᱸᱰᱮ, ᱦᱮᱸ ᱪᱮ? ᱟᱨ ᱫᱮᱞᱟ ᱛᱚᱵᱮ ᱱᱟᱥᱛᱟ ᱵᱟᱲᱟ ᱠᱟᱛᱮᱫ ᱩᱢ ᱦᱩᱭᱩᱜᱼᱟ᱾ ᱤᱱᱟᱹᱜ ᱛᱮ ᱠᱤᱪᱷᱤ ᱪᱟᱨᱡᱽ ᱦᱟᱛᱟᱲᱚᱜᱼᱟ, ᱪᱟᱨᱡᱽ ᱦᱚᱸ ᱢᱳᱵᱟᱭᱤᱞ ᱠᱚ᱾ ᱥᱟᱯᱲᱟᱣ ᱠᱚᱫᱚ ᱱᱟᱦᱟᱜ ᱵᱚᱱ ᱨᱮᱰᱤᱭᱮᱱᱟ ᱟᱨ ᱱᱤᱛᱚᱜ ᱫᱚ ᱚᱰᱚᱠᱚᱜ ᱠᱟᱱᱟ ᱵᱚᱱ ᱱᱚᱰᱮ ᱠᱷᱚᱱ ᱦᱚᱸ᱾ ᱟᱨ ᱰᱤᱥᱪᱟᱨᱡᱽ ᱦᱚᱸ ᱦᱩᱭᱱᱟ᱾ ᱟᱨ ᱱᱚᱜᱼᱚ ᱱᱚᱣᱟ ᱜᱮ ᱱᱤᱛᱚᱜ ᱚᱪᱚᱜ ᱧᱚᱜ ᱦᱩᱭᱩᱜᱼᱟ᱾ ᱢᱟ ᱢᱟᱹᱭ ᱫᱮᱠᱷᱟ ᱧᱚᱜ ᱢᱮᱥᱮ ᱱᱚᱛᱮ ᱛᱤ ᱛᱟᱢ᱾ ᱱᱚᱜᱼᱚ ᱱᱚᱣᱟ ᱜᱮ ᱚᱪᱚᱜ ᱧᱚᱜ ᱦᱩᱭᱩᱜᱼᱟ ᱱᱤᱛᱚᱜ᱾ ᱟᱨ ᱤᱱᱟᱹ ᱯᱚᱨᱮ ᱫᱚ ᱱᱟᱦᱟᱜ ᱚᱰᱚᱠ ᱦᱩᱭᱩᱜᱼᱟ᱾ ᱟᱨ ᱛᱚ ᱛᱮᱦᱮᱧᱟᱜ ᱵᱞᱚᱜ ᱫᱚ ᱱᱟᱦᱟᱜ ᱛᱚ ᱚᱱᱟ ᱚᱪᱚᱜ ᱟᱹᱜᱩ ᱦᱚᱪᱚ ᱦᱩᱭᱩᱜᱼᱟ ᱟᱨ ᱤᱱᱟᱹ ᱯᱚᱨᱮ ᱫᱚ ᱱᱟᱦᱟᱜ ᱚᱰᱚᱠ ᱦᱩᱭᱩᱜᱼᱟ ᱚᱲᱟᱜ ᱥᱮᱫ᱾ ᱟᱨ ᱫᱮᱞᱟ ᱵᱚᱱ ᱚᱪᱚᱜ ᱟᱹᱜᱩ ᱞᱮᱜᱮ ᱢᱟᱲᱟᱝ᱾ ᱟᱨ ᱱᱚᱜᱼᱚᱭ ᱛᱚᱨᱟ ᱵᱤᱴᱤ ᱯᱩᱨᱟᱹᱭ ᱨᱮᱰᱤ ᱠᱟᱱᱟ ᱱᱤᱛᱚᱜ ᱫᱚ ᱪᱟᱞᱟᱜ ᱞᱟᱹᱜᱤᱫ ᱛᱟᱞᱮ᱾ ᱞᱟᱜᱟᱣ ᱦᱩᱭ ᱠᱮᱜ ᱟᱢ ᱪᱮ ᱵᱟᱝᱟ? ᱦᱮᱸ? ᱪᱮᱫ ᱠᱚᱢ ᱞᱟᱜᱟᱣᱟ ᱟᱨ ᱞᱤᱯᱤᱥᱴᱤᱠ ᱠᱚ? ᱠᱟᱸᱪ ᱧᱩᱨᱩᱜᱼᱟ ᱛᱟᱢ, ᱱᱚᱣᱟ ᱠᱟᱸᱪ ᱧᱩᱨᱩᱜᱼᱟ, ᱚᱱᱛᱮ ᱨᱮ ᱫᱩᱲᱩᱵ ᱢᱮ᱾ ᱢᱟᱥᱮ ᱫᱚ ᱱᱚᱝᱠᱟ ᱧᱮᱞ ᱢᱮᱥᱮ᱾ ᱥᱮ ᱦᱩᱭ ᱠᱮᱜᱼᱟᱢ ᱛᱚᱵᱮ? ᱟᱨ ᱯᱩᱨᱟᱹ ᱨᱮᱰᱤᱭᱮᱱᱟᱭ, ᱯᱮᱱᱴᱤᱝ ᱠᱚ ᱦᱩᱭᱱᱟ᱾ ᱟᱨ ᱱᱚᱜᱼᱚᱭ ᱛᱟᱨᱟ ᱥᱟᱢᱵᱟᱭᱮᱫᱼᱟᱭ ᱪᱮᱫ? ᱴᱟᱭᱰᱚᱨ ᱠᱟᱱᱟᱭ ᱪᱮ? ᱱᱚᱛᱮ ᱠᱚᱭᱚᱜ ᱧᱚᱜ ᱢᱮ᱾ ᱱᱚᱝᱠᱟ ᱧᱚᱜ ᱠᱚᱢᱮ, ᱴᱟᱴᱟ ᱧᱚᱜ ᱠᱚᱢᱮ᱾ ᱛᱮᱦᱮᱧ ᱫᱚᱧ ᱪᱟᱞᱟᱜ ᱠᱟᱱᱟ, ᱚᱱᱠᱟ ᱰᱚᱵᱚᱜ ᱧᱚᱜ ᱢᱮ, ᱱᱚᱝᱠᱟ ᱧᱚᱜ ᱢᱮ᱾ ᱢᱟ ᱱᱚᱝᱠᱟ ᱧᱚᱜ ᱢᱮ᱾ ᱛᱮᱦᱮᱧ ᱫᱚᱞᱮ ᱪᱟᱞᱟᱜ ᱠᱟᱱᱟ, ᱦᱮᱸ ᱪᱮ? ᱱᱚᱣᱟ ᱫᱚ ᱚᱠᱥᱤᱡᱮᱱ ᱠᱟᱱᱟ ᱟᱨ ᱱᱚᱣᱟ ᱫᱚ ᱦᱩᱭᱩᱜ ᱠᱟᱱᱟ, ᱪᱮᱫ ᱠᱟᱱᱟ? ᱵᱷᱮᱠᱤᱭᱩᱢ ᱤᱭᱩᱱᱤᱴ᱾ ᱱᱚᱣᱟ ᱵᱟᱱᱟᱨ ᱱᱚᱰᱮ ᱜᱮ ᱢᱮᱱᱟᱜᱼᱟ᱾ ᱱᱚᱰᱮ ᱦᱚᱸ ᱯᱮᱥᱮᱱᱴ ᱠᱚ ᱛᱟᱦᱮᱱ ᱠᱷᱟᱱ ᱫᱚ, ᱮᱱᱠᱷᱟᱱ ᱯᱮᱥᱮᱱᱴ ᱵᱟᱠᱷᱨᱟ ᱱᱚᱣᱟ ᱦᱚᱸ ᱱᱚᱰᱮ ᱢᱮᱱᱟᱜ ᱜᱮᱭᱟ᱾ ᱟᱨ ᱨᱩᱢ ᱠᱚᱫᱚ ᱱᱚᱜᱼᱚ ᱱᱚᱝᱠᱟ᱾ ᱱᱚᱝᱠᱟ ᱢᱮᱱᱟᱜᱼᱟ ᱨᱩᱢ ᱠᱚ, ᱮᱥᱤ ᱠᱚ ᱢᱮᱱᱟᱜᱼᱟ, ᱴᱤᱵᱷᱤ ᱢᱮᱱᱟᱜᱼᱟ, ᱡᱚᱛᱚᱣᱟᱜ ᱢᱮᱱᱟᱜᱼᱟ᱾ ᱟᱨ ᱮᱴᱮᱪ ᱨᱮᱜᱮ ᱞᱮᱴᱨᱤᱱ ᱵᱟᱛᱷᱨᱩᱢ ᱦᱚᱸ ᱮᱴᱮᱪ ᱜᱮ ᱢᱮᱱᱟᱜᱼᱟ, ᱱᱚᱰᱮ ᱵᱷᱤᱛᱤᱨ ᱨᱮᱜᱮ ᱢᱮᱱᱟᱜᱼᱟ᱾ ᱟᱨ ᱛᱮᱦᱮᱧ ᱫᱚ ᱨᱟᱹᱥᱠᱟᱹ ᱨᱟᱹᱥᱠᱤ ᱞᱮ ᱪᱟᱞᱟᱜ ᱠᱟᱱᱟ, ᱦᱮᱸ ᱪᱮ ᱢᱟᱹᱭ? ᱰᱟᱴᱟ ᱧᱟᱠᱟ ᱧᱚᱜ ᱟᱠᱚ ᱢᱮ᱾ ᱚᱸᱰᱮ ᱫᱚ ᱵᱟᱭ ᱪᱤᱠᱟᱹ ᱫᱚ᱾ ᱛᱚ ᱛᱤ ᱨᱮᱱᱟᱜ ᱦᱚᱸ ᱵᱚᱱ ᱚᱪᱚᱜ ᱦᱚᱪᱚ ᱠᱮᱜᱼᱟ ᱟᱨ ᱚᱸᱰᱮ ᱱᱟᱥᱮ ᱱᱟᱥᱮ ᱵᱞᱟᱰ ᱚᱰᱚᱠᱚᱜ ᱠᱟᱱᱟ᱾ ᱢᱟᱥᱮ ᱢᱟᱹᱭ ᱫᱮᱠᱷᱟ ᱧᱚᱜ ᱢᱮ ᱠᱟᱹᱡ ᱫᱷᱟᱨᱟ᱾ ᱢᱟᱥᱮ᱾ ᱞᱟᱴᱷᱟᱭᱮᱱᱟ? ᱱᱟᱥᱮ ᱱᱟᱥᱮ ᱵᱞᱟᱰ ᱚᱰᱚᱠᱚᱜ ᱠᱟᱱᱟ᱾ ᱛᱚᱵᱮ ᱫᱮᱞᱟ ᱵᱚᱱ ᱚᱰᱚᱠ ᱞᱮᱱ ᱜᱮ᱾ ᱛᱚ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱱᱚᱜᱼᱚ ᱱᱚᱝᱠᱟ ᱚᱯᱟᱨᱮᱥᱚᱱ ᱦᱚᱸ ᱦᱩᱭᱱᱟ ᱵᱮᱥ ᱛᱮᱜᱮ, ᱟᱨ ᱡᱚᱛᱚ ᱦᱚᱲᱟᱜ ᱟᱥᱤᱨᱵᱟᱫᱽ ᱛᱮᱜᱮ ᱡᱚᱛᱚ ᱱᱟᱯᱟᱭ ᱜᱮ ᱦᱩᱭ ᱠᱟᱱᱟ᱾ ᱟᱨ ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱤᱧ ᱯᱟᱥᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱡᱚᱦᱟᱨ᱾